ᱪᱟᱞᱟᱣᱮᱱ 4/2/2023 ᱦᱤᱞᱳᱜ ᱚᱠᱟ ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩᱣᱟᱜ ᱜᱩᱨᱩ ᱧᱮᱯᱮᱞ ᱵᱟᱝ ᱜᱩᱨᱩ ᱫᱚᱨᱥᱚᱱ ᱦᱩᱭ ᱞᱮᱱᱟ, ᱚᱸᱰᱮ ᱜᱚᱴᱟ ᱫᱤᱥᱚᱢ ᱠᱷᱚᱱ ᱦᱚᱲ ᱵᱩᱨᱩᱫ ᱵᱩᱨᱩᱫ ᱥᱮᱴᱮᱨ ᱠᱚ ᱛᱟᱦᱮᱸᱭᱟ᱾ ᱚᱱᱟ ᱵᱷᱤᱛᱨᱤ ᱠᱷᱚᱱ 80% ᱦᱚᱲ ᱫᱚ ᱵᱟᱝ ᱠᱚ ᱵᱟᱲᱟᱭᱟ ᱚᱞᱪᱤᱠᱤ ᱥᱮ ᱪᱮᱫ ᱠᱷᱟᱹᱛᱤᱨ ᱜᱩᱨᱩ ᱫᱚᱨᱥᱚᱱ ᱦᱩᱭᱩᱜ ᱠᱟᱱᱟ᱾ ᱜᱩᱨᱩ ᱧᱮᱯᱮᱞ ᱥᱮᱱ ᱠᱟᱛᱮ ᱡᱩᱫᱤ ᱜᱩᱨᱩ ᱚᱠᱚᱭ ᱠᱟᱱᱟᱭ, ᱪᱮᱫ ᱠᱷᱟᱹᱛᱤᱨ ᱜᱩᱨᱩ ᱧᱮᱯᱮᱞ ᱦᱩᱭᱩᱜᱼᱟ, ᱚᱱᱟ ᱵᱟᱝᱵᱚᱱ ᱵᱟᱲᱟᱭᱟ, ᱛᱚᱵᱮ ᱛᱤᱱᱟᱹᱝ ᱚᱯᱚᱢᱟᱱ ᱨᱮᱭᱟᱜ ᱠᱟᱛᱷᱟ ᱠᱟᱱᱟ᱾ ᱟᱨ ᱵᱚᱱ ᱞᱟᱹᱭᱮᱜᱼᱟ 2025 ᱨᱮ ᱚᱞᱪᱤᱠᱤ ᱢᱤᱥᱚᱱ ᱵᱚᱱ ᱜᱮᱞᱮ ᱵᱤᱞᱤ ᱦᱚᱪᱚᱭᱟ᱾ ᱛᱚᱵᱮ ᱡᱷᱚᱛᱚ ᱠᱚᱛᱮ ᱜᱮᱵᱚᱱ ᱟᱸᱡᱚᱢ ᱞᱮᱜᱮ ᱪᱮᱞᱟ ᱠᱚ ᱪᱮᱫ ᱠᱚ ᱞᱟᱹᱭᱮᱜᱼᱟ᱾ ᱡᱚᱦᱟᱨ ᱜᱮ᱾ ᱛᱮᱦᱮᱧ ᱜᱩᱨᱩ ᱫᱚᱨᱥᱚᱱ ᱦᱩᱭᱩᱜ ᱠᱟᱱᱟ ᱛᱮᱦᱮᱧ ᱰᱟᱸᱰᱵᱳᱥ ᱟᱹᱛᱩ ᱨᱮ᱾ ᱟᱨ ᱛᱮᱦᱮᱧ ᱫᱚ ᱟᱹᱰᱤ ᱟᱹᱰᱤ ᱱᱟᱯᱟᱭ ᱫᱤᱱ ᱠᱟᱱᱟ ᱟᱨ ᱟᱹᱰᱤ ᱥᱟᱺᱜᱤᱧ ᱥᱟᱺᱜᱤᱧ ᱠᱷᱚᱱ ᱦᱚᱲ ᱠᱚ ᱦᱤᱡᱩᱜ ᱠᱟᱱᱟ᱾ ᱟᱨ ᱛᱮᱦᱮᱧᱟᱜ ᱫᱤᱱ ᱫᱚ ᱟᱹᱰᱤ, ᱢᱚᱛᱞᱚᱵ, ᱟᱹᱰᱤ ᱱᱟᱯᱟᱭ ᱫᱤᱱ ᱠᱟᱱᱟ, ᱡᱟᱦᱟᱸ ᱪᱮ ᱜᱚᱴᱟ ᱫᱩᱱᱤᱭᱟᱹ ᱦᱚᱲ ᱠᱚ ᱵᱟᱲᱟᱭᱟ᱾ ᱟᱨ ᱪᱮᱫ ᱫᱤᱱ ᱠᱟᱱᱟ ᱱᱟᱯᱟᱭ ᱫᱤᱱ? ᱢᱟᱱᱮ ᱛᱮᱦᱮᱧᱟᱜ ᱫᱤᱱ ᱫᱚ ᱪᱮᱫ? ᱛᱮᱦᱮᱧ ᱫᱚ ᱜᱩᱨᱩ ᱫᱚᱨᱥᱚᱱ ᱠᱟᱱᱟ᱾ ᱟᱨ ᱜᱩᱨᱩ ᱫᱚᱨᱥᱚᱱ ᱫᱚ ᱱᱚᱣᱟ ᱟᱵᱚ ᱡᱟᱦᱟᱸ ᱟᱵᱚ ᱯᱚᱱᱰᱤᱛ ᱨᱚᱜᱷᱩᱱᱟᱛᱷ ᱢᱩᱨᱢᱩ ᱛᱟᱹᱠᱤᱱ ᱚᱱᱟ ᱤᱭᱟᱹ ᱢᱮᱱᱛᱮ ᱵᱚᱱ ᱢᱟᱱᱟᱣᱮᱫᱼᱟ᱾ ᱪᱮᱫ ᱫᱤᱱ ᱨᱮ? ᱛᱮᱦᱮᱧ ᱫᱚ ᱜᱩᱨᱩ ᱫᱚᱨᱥᱚᱱ ᱠᱟᱱᱟ᱾ ᱛᱤᱥ? ᱱᱚᱣᱟ ᱫᱤᱱ ᱨᱮᱜᱮ? ᱟᱪᱪᱷᱟ, ᱩᱯᱨᱩᱢ ᱵᱟᱵᱤᱱ ᱞᱟᱹᱭ ᱞᱮᱫᱟ᱾ ᱟᱹᱞᱤᱧᱟᱜ ᱩᱯᱨᱩᱢ ᱫᱚ ᱡᱟᱫᱩᱱᱟᱛᱷ ᱦᱮᱢᱵᱨᱚᱢ᱾ ᱟᱨ ᱟᱹᱛᱩ ᱫᱚ ᱚᱸᱰᱮ ᱵᱟᱨᱦᱟᱡᱤ᱾ ᱵᱟᱨᱦᱟᱡᱤ, ᱟᱪᱪᱷᱟ᱾ ᱚᱞᱪᱤᱠᱤ ᱵᱤᱱ ᱪᱮᱫ ᱟᱠᱟᱫᱟ? ᱦᱳᱭ, ᱱᱟᱥᱮ ᱛᱷᱚᱲᱟ ᱪᱮᱫ ᱟᱠᱟᱫᱟ᱾ ᱨᱟᱹᱲ ᱧᱚᱜ ᱵᱤᱱ᱾ ᱦᱮᱸ, ᱦᱮᱸ᱾ ᱨᱟᱹᱲ ᱧᱚᱜ ᱵᱤᱱ᱾ ᱪᱮᱫ ᱞᱮᱠᱟ? ᱰᱟᱠ, ᱰᱟᱠ, ᱰᱟᱠ ᱵᱤᱱ᱾ ᱚ ᱚᱝᱜᱟᱛ᱾ ᱱᱤᱛᱚᱜ ᱵᱟᱹᱞᱤᱧ ᱤᱭᱟᱹ ᱫᱟᱲᱮᱭᱟᱜᱼᱟ᱾ ᱩᱯᱨᱩᱢ ᱛᱟᱢ ᱢᱮ ᱢᱟ᱾ ᱤᱧᱟᱹᱜ ᱧᱩᱛᱩᱢ ᱫᱚ ᱢᱚᱱᱤᱠᱟ ᱢᱟᱱᱰᱤ᱾ ᱚᱠᱟ ᱠᱷᱚᱱ ᱯᱮ ᱦᱮᱡ ᱟᱠᱟᱱᱟ? ᱦᱮᱡ ᱠᱟᱱᱟᱞᱮ ᱵᱚᱞᱚᱨᱟᱢᱯᱩᱨ ᱛᱷᱟᱱᱟ ᱵᱟᱠᱩᱰᱤ ᱟᱹᱛᱩ ᱠᱷᱚᱱ᱾ ᱛᱮᱦᱮᱧ ᱚᱠᱟ ᱱᱚᱰᱮ ᱯᱮ ᱦᱮᱡ ᱞᱮᱱ ᱛᱟᱦᱮᱱᱟ? ᱱᱚᱰᱮ ᱜᱩᱨᱩ ᱦᱤᱨᱤ ᱜᱩᱨᱩ ᱧᱮᱯᱮᱞ ᱞᱮ ᱦᱮᱡ ᱟᱠᱟᱱ ᱛᱟᱦᱮᱱᱟ᱾ ᱪᱮᱫ ᱞᱮᱠᱟ ᱵᱩᱡᱷᱟᱹᱜ ᱠᱟᱱᱟ ᱛᱮᱦᱮᱧᱟᱜ ᱫᱤᱱ ᱱᱚᱰᱮ? ᱟᱹᱰᱤ ᱢᱚᱡᱽ ᱵᱩᱡᱷᱟᱹᱜ ᱠᱟᱱᱟ᱾ ᱟᱪᱪᱷᱟ, ᱵᱟᱲᱟᱭᱟᱵᱤᱱ ᱚᱠᱚᱭ ᱜᱩᱨᱩ ᱜᱚᱢᱠᱮ ᱫᱚ ᱚᱠᱚᱭ ᱠᱟᱱᱟ ᱠᱤᱱ ᱢᱮᱱᱛᱮ? ᱦᱮᱸ᱾ ᱚᱠᱚᱭ ᱠᱟᱱᱟ ᱠᱤᱱ? ᱜᱩᱨᱩ ᱜᱚᱢᱠᱮ ᱛᱟᱦᱮᱸ ᱠᱟᱱᱟᱭ ᱟᱵᱚ ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩ, ᱟᱵᱚᱣᱟᱜ ᱚᱞ ᱪᱤᱠᱤ ᱥᱤᱨᱡᱟᱹᱣ ᱠᱟᱫᱟᱭ᱾ ᱟᱹᱵᱤᱱ ᱚᱞ ᱪᱤᱠᱤ ᱵᱤᱱ ᱪᱮᱫ ᱟᱠᱟᱫᱟ? ᱦᱮᱸ᱾ ᱢᱟᱥᱮ ᱨᱟᱹᱲ ᱧᱚᱜ ᱵᱤᱱ᱾ ᱨᱟᱲ, ᱪᱮᱫ ᱨᱟᱲ? ᱰᱟᱠ ᱵᱤᱱ, ᱰᱟᱠ ᱵᱤᱱ᱾ ᱵᱟᱝᱞᱟ ᱛᱮ ᱪᱮᱫ ᱠᱚ ᱞᱟᱹᱭᱟ? ᱚ, ᱛᱚ, ᱚᱱᱟ ᱢᱟᱥᱮ ᱞᱟᱹᱭ ᱵᱤᱱ᱾ ᱨᱟᱹᱲ ᱛᱮ? ᱦᱚᱸ, ᱨᱟᱹᱲ᱾ ᱨᱟᱹᱲ ᱛᱮᱫ ᱫᱚ᱾ ᱡᱷᱟᱲᱠᱷᱚᱸᱰ᱾ ᱩᱯᱨᱩᱢ ᱛᱟᱵᱤᱱ ᱞᱟᱹᱭ ᱵᱤᱱ, ᱚᱠᱟ ᱠᱷᱚᱱ ᱵᱤᱱ ᱦᱮᱡ ᱟᱠᱟᱱᱟ, ᱪᱮᱫ ᱧᱩᱛᱩᱢ? ᱟᱹᱛᱩ ᱞᱤᱧ ᱞᱟᱹᱭᱟ ᱥᱮ? ᱞᱟᱹᱭ ᱵᱤᱱ᱾ ᱦᱳᱭ, ᱨᱟᱭᱢᱟᱲᱟ ᱛᱟᱞᱮ ᱟᱹᱛᱩ ᱧᱩᱛᱩᱢ ᱫᱚ, ᱴᱚᱞᱟ ᱫᱚ ᱠᱟᱥᱠᱚᱢ ᱜᱷᱩᱴᱩ, ᱡᱷᱟᱲᱠᱷᱚᱸᱰ ᱜᱮ ᱯᱟᱲᱟᱜᱼᱟ᱾ ᱦᱚᱸ᱾ ᱟᱪᱪᱷᱟ, ᱛᱮᱦᱮᱧ ᱫᱚ ᱦᱟᱸᱜ ᱪᱮᱫ ᱞᱟᱹᱜᱤᱫ ᱱᱚᱰᱮ ᱫᱚ ᱦᱮᱡ ᱟᱠᱟᱱᱟ? ᱦᱳᱭ, ᱱᱚᱰᱮ ᱫᱚ ᱜᱩᱨᱩ ᱧᱮᱯᱮᱞ ᱞᱮ ᱦᱤᱡᱩᱜ ᱠᱟᱱᱟ᱾ ᱟᱪᱪᱷᱟ, ᱜᱩᱨᱩ ᱜᱚᱢᱠᱮ ᱫᱚ ᱚᱠᱚᱭ ᱠᱟᱱ ᱛᱟᱵᱚᱱᱟᱭ ᱱᱟᱦᱟᱜ? ᱯᱚᱱᱰᱤᱛ ᱨᱚᱜᱷᱩᱱᱟᱛᱷ ᱢᱩᱨᱢᱩ᱾ ᱴᱷᱤᱠ᱾ ᱪᱮᱫ ᱮ ᱪᱤᱠᱟᱹ ᱞᱮᱜᱼᱟ ᱟᱵᱚ ᱟᱹᱫᱤᱵᱟᱹᱥᱤ ᱥᱟᱱᱛᱟᱲ ᱦᱚᱲ ᱠᱚ ᱞᱟᱹᱜᱤᱫ ᱫᱚ? ᱪᱮᱫ ᱮ ᱪᱤᱠᱟᱹ ᱞᱟᱜᱼᱟ? ᱱᱩᱭ ᱫᱚ ᱚᱞ ᱜᱩᱨᱩ ᱠᱟᱱᱟᱭ᱾ ᱦᱳᱭ, ᱚᱞᱮ ᱨᱟᱠᱟᱵ ᱞᱮᱜᱼᱟ᱾ ᱚᱱᱟ ᱤᱭᱟᱹᱛᱮ, ᱚᱱᱟ ᱩᱭᱦᱟᱹᱨ ᱛᱮ ᱞᱮ ᱦᱤᱡᱩᱜ ᱠᱟᱱᱟ ᱡᱮᱛᱮ ᱦᱚᱲ ᱜᱮ᱾ ᱟᱹᱵᱤᱱ ᱵᱤᱱ ᱪᱮᱫ ᱟᱠᱟᱫ ᱚᱞᱪᱤᱠᱤ? ᱦᱳᱭ, ᱟᱹᱰᱤ ᱫᱚ ᱵᱟᱹᱞᱤᱧ ᱪᱮᱫ ᱟᱠᱟᱫᱼᱟ, ᱠᱟᱹᱴᱤᱡ᱾ ᱛᱤᱱᱟᱹᱜ ᱵᱤᱱ ᱪᱮᱫ ᱟᱠᱟᱫᱟ? ᱵᱟᱝ, ᱩᱱᱟᱹᱜ ᱰᱷᱮᱨ ᱫᱚ ᱵᱟᱝ᱾ ᱠᱷᱟᱹᱞᱤ ᱰᱟᱠ ᱫᱟᱲᱮᱭᱟᱜᱼᱟ ᱵᱤᱱ? ᱦᱮᱸ, ᱩᱱᱟᱹᱜ ᱫᱚ ᱵᱟᱝᱟ᱾ ᱴᱷᱤᱠ᱾ ᱟᱫᱚ ᱜᱤᱫᱽᱨᱟᱹ ᱠᱚ ᱚᱱᱠᱟ ᱜᱮᱞᱤᱧ ᱢᱮᱱᱮᱫᱼᱟ, ᱱᱚᱣᱟ ᱞᱤᱧ ᱦᱮᱡ ᱞᱮᱱᱠᱷᱟᱱ ᱜᱤᱫᱽᱨᱟᱹ ᱠᱚᱦᱚᱸ ᱠᱚ ᱧᱮᱞ ᱪᱮᱫᱚᱜᱼᱟ ᱟᱨ ᱠᱚ ᱵᱟᱲᱟᱭᱟ, ᱞᱟᱹᱭ ᱟᱠᱚᱣᱟᱞᱤᱧ᱾ ᱠᱩᱠᱞᱤ ᱱᱟᱦᱟᱜ᱾ ᱩᱯᱨᱩᱢ ᱛᱟᱵᱤᱱ ᱞᱟᱹᱭ ᱵᱤᱱ᱾ ᱩᱯᱨᱩᱢ ᱢᱟᱱᱮ? ᱚᱠᱟ ᱠᱷᱚᱱ ᱵᱤᱱ ᱦᱮᱡ ᱟᱠᱟᱱᱟ, ᱧᱩᱛᱩᱢ? ᱠᱚᱨᱚᱱᱰᱤ ᱜᱮᱛᱟᱰᱤ᱾ ᱧᱩᱛᱩᱢ ᱫᱚ? ᱢᱤᱱᱩ ᱴᱩᱰᱩ᱾ ᱛᱮᱦᱮᱧ ᱚᱠᱟ ᱱᱟᱹᱯᱤᱛ ᱱᱚᱰᱮ ᱵᱤᱱ ᱦᱮᱡ ᱞᱮᱱ ᱛᱟᱦᱮᱸᱫ? ᱥᱟᱱᱛᱟᱲᱤ᱾ ᱴᱷᱤᱠ᱾ ᱱᱚᱜᱼᱚᱭ ᱵᱚᱱ ᱧᱮᱞ ᱠᱮᱜᱼᱟ ᱜᱩᱨᱩ ᱨᱤᱱ ᱪᱮᱞᱟ ᱠᱚ ᱪᱮᱫ ᱞᱮᱠᱟ ᱚᱞᱪᱤᱠᱤ ᱠᱚ ᱥᱮᱬᱟ ᱟᱠᱟᱜᱼᱟ᱾ ᱚᱱᱟᱛᱮ ᱱᱚᱣᱟ ᱨᱤᱞᱟᱹᱢᱟᱞᱟ ᱴᱤᱵᱷᱤ ᱢᱟᱫᱽᱫᱷᱚᱢ ᱛᱮ ᱥᱟᱱᱟᱢ ᱦᱚᱲ ᱠᱚᱴᱷᱮᱱ ᱱᱮᱦᱚᱨ ᱛᱟᱦᱮᱱ ᱠᱟᱱᱟ, ᱡᱮᱢᱚᱱ ᱡᱟᱦᱟᱸ ᱛᱤᱱᱟᱹᱝ ᱜᱮ ᱜᱩᱨᱩ ᱧᱮᱯᱮᱞ ᱵᱟᱝ ᱜᱩᱨᱩ ᱫᱚᱨᱥᱚᱱ ᱵᱚᱱ ᱦᱤᱡᱩᱜ ᱠᱟᱱᱟ, ᱦᱤᱡᱩᱜ ᱠᱟᱱ ᱥᱮᱨᱢᱟ ᱛᱮᱫᱚ ᱡᱷᱚᱛᱚ ᱜᱮ ᱚᱞᱪᱤᱠᱤ ᱵᱮᱥ ᱴᱷᱤᱠ ᱪᱮᱫ ᱠᱟᱛᱮ ᱵᱚᱱ ᱦᱤᱡᱩᱜ ᱢᱟ᱾ ᱢᱟ ᱛᱚᱵᱮ ᱥᱟᱱᱟᱢ ᱠᱚᱜᱮ ᱡᱚᱦᱟᱨ᱾